ᱫᱟᱫᱟ, ᱱᱚᱰᱮ ᱪᱮᱫᱟᱜ ᱵᱚᱱ ᱦᱮᱡ ᱟᱠᱟᱱᱟ ᱟᱵᱚ ᱱᱚᱣᱟ ᱡᱮ ᱯᱩᱨᱩᱞᱤᱭᱟᱹ ᱡᱮᱞᱟ ᱠᱳᱨᱴ ᱨᱮ? ᱛᱤᱦᱤᱧ ᱫᱚ ᱥᱟᱱᱟᱢ ᱠᱚ ᱢᱟᱲᱟᱝ ᱛᱮ ᱡᱚᱦᱟᱨ᱾ ᱛᱤᱦᱤᱧ ᱫᱚᱵᱚᱱ ᱦᱮᱡ ᱟᱠᱟᱱᱟ ᱟᱵᱚ ᱯᱩᱨᱩᱞᱤᱭᱟᱹ ᱡᱮᱞᱟ ᱨᱮᱱᱟᱜ ᱵᱳᱨᱳ ᱛᱷᱟᱱᱟ ᱨᱮ ᱢᱮᱱᱟᱜ ᱵᱚᱲᱜᱚᱲᱤᱭᱟ ᱦᱟᱭ ᱥᱠᱩᱞ HS᱾ ᱚᱸᱰᱮ ᱢᱤᱫᱴᱟᱝ ᱦᱮᱰᱢᱟᱥᱴᱟᱨ, ᱡᱟᱦᱟᱸ ᱧᱩᱛᱩᱢ ᱛᱟᱭ ᱫᱚ ᱵᱷᱟᱥᱠᱚᱨ ᱪᱚᱱᱫᱨᱚ ᱢᱟᱦᱟᱛᱚ, ᱩᱱᱤ ᱦᱮᱰᱢᱟᱥᱴᱟᱨ ᱟᱵᱚ ᱥᱟᱶᱛᱟᱞ ᱥᱮ ᱟᱹᱫᱤᱵᱟᱹᱥᱤ ᱪᱮᱛᱟᱱ ᱨᱮᱱ ᱪᱷᱟᱛᱨᱤ ᱠᱚ ᱪᱷᱟᱛᱨᱤ ᱱᱤᱵᱟᱥ ᱨᱮ ᱩᱱᱤ ᱟᱸᱡᱚᱢᱚᱜ ᱠᱟᱱᱟ ᱫᱤᱨᱜᱷᱚ ᱛᱮᱦᱮᱧ ᱦᱟᱱᱟ 2020 ᱥᱟᱞ ᱠᱷᱚᱱ ᱩᱱᱠᱩᱣᱟᱜ ᱪᱮᱛᱟᱱ ᱨᱮ ᱢᱟᱱᱚᱥᱤᱠ ᱚᱛᱛᱟᱪᱟᱨ, ᱥᱟᱨᱤᱨᱤᱠ ᱠᱤᱪᱷᱩ ᱚᱛᱛᱟᱪᱟᱨᱮ ᱠᱚᱨᱟᱣ ᱟᱹᱜᱩᱭᱮᱫ᱾ ᱟᱪᱪᱷᱟ, ᱩᱱᱤ ᱫᱚ ᱛᱮᱦᱮᱧ ᱮᱨᱮᱥᱴ ᱠᱟᱫᱮᱭᱟ ᱠᱚ? ᱚᱱᱟ ᱤᱭᱟᱹᱛᱮ ᱛᱮᱦᱮᱧ ᱪᱟᱞᱟᱣᱮᱱ ᱧᱤᱫᱟᱹ ᱢᱚᱴᱟᱢᱩᱴᱤ 11 ᱵᱟᱡᱟ ᱥᱮᱱ ᱠᱚ ᱮᱨᱮᱥᱴ ᱠᱟᱫᱮᱭᱟ᱾ ᱧᱟᱢᱚᱜ ᱠᱟᱱᱟ ᱦᱟᱣᱲᱟ ᱨᱮᱱᱟᱜ ᱵᱟᱜᱽᱱᱟᱱ ᱠᱷᱚᱱ ᱠᱚ ᱮᱨᱮᱥᱴ ᱠᱟᱫᱮᱭᱟ᱾ ᱟᱪᱪᱷᱟ᱾ ᱟᱫᱚ ᱚᱱᱟ ᱞᱮᱠᱟᱛᱮ ᱛᱮᱦᱮᱧ ᱯᱩᱨᱩᱞᱤᱭᱟᱹ ᱠᱚ ᱠᱳᱨᱴ ᱨᱮᱠᱚ ᱟᱹᱜᱩ ᱟᱠᱟᱫᱮᱭᱟ᱾ ᱟᱪᱪᱷᱟ, ᱱᱚᱰᱮ ᱫᱚ ᱚᱠᱟ ᱯᱟᱥᱴᱟ ᱠᱷᱚᱱ ᱵᱚᱱ ᱡᱟᱨᱣᱟ ᱟᱠᱟᱱᱟ? ᱱᱚᱰᱮ ᱟᱵᱚ ᱵᱚᱱ ᱦᱮᱡ ᱟᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱩᱨᱩᱞᱤᱭᱟᱹ ᱡᱮᱞᱟ ᱯᱟᱦᱴᱟ ᱥᱮᱱ ᱠᱷᱚᱱ ᱵᱚᱱ ᱦᱮᱡ ᱟᱠᱟᱱᱟ᱾ ᱟᱨ ᱵᱳᱨᱳ ᱛᱷᱟᱱᱟ ᱱᱚᱝᱠᱟ ᱡᱟᱦᱟᱸ ᱟᱵᱚ ᱢᱩᱞᱩᱠ ᱠᱚ ᱦᱮᱱᱟᱜ ᱛᱟᱵᱚᱱᱟ, ᱜᱚᱴᱟ ᱨᱮᱱ ᱜᱮᱵᱚᱱ ᱥᱮᱴᱮᱨ ᱟᱠᱟᱱᱟ᱾ ᱟᱪᱪᱷᱟ, ᱱᱚᱰᱮ ᱫᱚ ᱪᱮᱫ ᱵᱤᱠᱠᱷᱳᱵᱷ ᱵᱚᱱ ᱥᱚᱫᱚᱨᱟ? ᱵᱤᱠᱠᱷᱳᱵᱷ ᱵᱚᱱ ᱥᱚᱫᱚᱨ ᱮᱫᱟ ᱱᱚᱣᱟ ᱜᱮ, ᱡᱟᱦᱟᱸ ᱠᱚ ᱮᱨᱮᱥᱴ ᱠᱟᱫᱮᱭᱟ, ᱩᱱᱤ ᱡᱮᱢᱚᱱ ᱩᱪᱤᱛ ᱥᱟᱥᱛᱤᱭ ᱧᱟᱢ ᱢᱟ, ᱮᱵᱚᱝ ᱱᱩᱭᱟᱜ ᱢᱟᱱᱮ ᱵᱮᱞ ᱯᱷᱮᱞ ᱠᱚ ᱥᱮ ᱡᱟᱦᱟᱸ ᱠᱚ ᱡᱟᱢᱤᱱ ᱨᱮᱱᱟᱜ ᱡᱮᱢᱚᱱ ᱟᱞᱚ ᱤᱭᱟᱹ ᱦᱩᱭᱩᱜ ᱛᱟᱭ᱾ ᱟᱪᱪᱷᱟ᱾ ᱟᱨ ᱵᱤᱪᱟᱹᱨ ᱵᱮᱵᱚᱥᱛᱷᱟ ᱨᱮ ᱡᱮᱞ ᱨᱮ ᱛᱷᱟᱠᱟᱠᱟᱞᱤᱱ ᱜᱮ ᱱᱩᱭᱟᱜ ᱵᱤᱪᱟᱹᱨ ᱵᱮᱵᱚᱥᱛᱷᱟ ᱫᱚ ᱦᱩᱭᱩᱜ ᱢᱟ, ᱮᱵᱚᱝ ᱡᱟᱛᱮ ᱮᱠᱫᱚᱢ ᱫᱨᱤᱥᱴᱟᱱᱛᱚᱢᱩᱞᱚᱠ ᱥᱟᱥᱛᱤ ᱧᱟᱢ, ᱚᱱᱟ ᱵᱤᱠᱠᱷᱳᱵᱷ ᱯᱨᱚᱫᱚᱨᱥᱚᱱ ᱥᱮ ᱵᱤᱠᱠᱷᱳᱵᱷ ᱞᱮᱠᱟ ᱛᱮᱜᱮ ᱟᱵᱚ ᱛᱮᱦᱮᱧ ᱯᱩᱨᱩᱞᱤᱭᱟᱹ ᱡᱮᱞᱟ ᱢᱚᱦᱚᱞ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱣᱟ ᱯᱩᱨᱩᱞᱤᱭᱟᱹ ᱡᱮᱞᱟ ᱠᱳᱨᱴ ᱨᱮ ᱦᱮᱡ ᱥᱮᱴᱮᱨ ᱟᱠᱟᱱᱟ᱾ ᱫᱟᱫᱟ, ᱟᱢᱟᱜ ᱩᱯᱨᱩᱢ ᱠᱟᱹᱴᱤᱡ ᱞᱟᱹᱭ ᱛᱟᱵᱚᱱ ᱢᱮ᱾ ᱤᱧᱟᱹᱜ ᱩᱯᱨᱩᱢ ᱫᱚ ᱦᱩᱭᱩᱜ ᱠᱟᱱᱟ ᱯᱚᱨᱤᱢᱚᱞ ᱴᱩᱰᱩ, ᱦᱩᱲᱟᱹ ᱢᱩᱞᱩᱠ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ᱾ ᱟᱪᱪᱷᱟ, ᱟᱹᱰᱤ ᱥᱟᱨᱦᱟᱣ ᱫᱟᱫᱟ᱾ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ চলছে, চলবে। চলছে, চলবে। চলছে, চলবে। ᱟᱵᱚᱣᱟᱜ ᱚᱫᱷᱤᱠᱟᱨ᱾ ᱛᱟᱵᱚᱱᱟ᱾ ᱱᱟᱨᱟᱱ ᱫᱟ, ᱟᱨ ᱢᱤᱫ ᱫᱷᱟᱣ ᱥᱞᱳᱜᱟᱱ ᱮᱢᱟᱜ ᱛᱟᱵᱚᱱ ᱢᱮᱥᱮ᱾ স্কুলের প্রধান শিক্ষক ভাস্কর চন্দ্র মাহাতোর দ্বারা যৌন হেনস্থা এবং শ্লীলতাহানির শিকার হয়েছে এবং সেই ভাস্কর চন্দ্র মাহাতোকে অ্যারেস্ট করার জন্য এফআইআর করা হয়েছিল সেখানে থানায়। উনি পলাতক ছিলেন, গতকালকার রাত্রে উনি ধরা পড়েছেন, দিয়ে আজ কোর্টে তাকে আনা হয়েছে। তার শাস্তির সর্বোচ্চ দাবিতে আমরা এখানে জমায়েত হয়েছি। এফআইআর করেছে তিনজন, কিন্তু সেখানে কথিত যে অনেক কটা ছাত্রী সেখানে, ছাত্রীর উপরে ওই শ্লীলতাহানি করা হয়। কি চাইছেন আপনারা? আমরা চাইছি যে তার সর্বোচ্চ শাস্তি হোক।